ᱜᱤᱫᱽᱨᱟᱹ ᱫᱚᱢ ᱫᱚᱦᱚᱭᱟ, ᱵᱟᱹᱦᱩ ᱫᱚ ᱵᱟᱢ ᱫᱚᱦᱚᱭᱟ? ᱵᱟᱝ᱾ ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱦᱚᱲᱢᱚ ᱠᱚ ᱵᱮᱥ ᱵᱟᱹᱱᱩᱜ ᱠᱷᱟᱹᱛᱤᱨ ᱠᱚᱱᱴᱤᱱᱤᱭᱩ ᱵᱷᱤᱰᱤᱭᱳ ᱵᱟᱝ ᱟᱹᱜᱩ ᱫᱟᱲᱮ ᱦᱩᱭᱩᱜ ᱠᱟᱱᱟ᱾ ᱡᱟᱭᱦᱳᱠ, ᱢᱤᱫᱴᱟᱝ ᱵᱟᱹᱵᱩ ᱜᱤᱫᱽᱨᱟᱹ ᱟᱹᱰᱤ ᱫᱤᱱ ᱠᱷᱚᱱᱮ ᱯᱷᱳᱱᱟᱹᱧ ᱠᱟᱱ ᱛᱟᱦᱮᱱ, ᱛᱮᱦᱮᱧ ᱦᱩᱭᱱᱟ ᱞᱟᱜᱽᱵᱷᱟᱜᱽ 15-20 ᱫᱤᱱ ᱜᱟᱱ᱾ ᱟᱫᱚ ᱟᱡ ᱴᱷᱮᱱ ᱜᱮ ᱛᱮᱦᱮᱧ ᱦᱮᱡ ᱦᱩᱭ ᱠᱟᱱᱟ, ᱩᱱᱤᱭᱟᱜ ᱵᱟᱨ ᱠᱟᱛᱷᱟ ᱵᱚᱱ ᱟᱸᱡᱚᱢᱟ, ᱪᱮᱫ ᱛᱟᱭ ᱥᱚᱢᱚᱥᱥᱟ ᱛᱟᱭ᱾ ᱟᱫᱚ ᱢᱤᱫᱴᱟᱝ ᱥᱮᱨᱮᱧ ᱛᱟᱦᱮᱸ ᱠᱟᱱᱟ, ᱡᱚᱛᱚ ᱜᱮᱵᱚᱱ ᱵᱟᱲᱟᱭ ᱛᱟᱦᱮᱱ, ᱰᱟᱺᱜᱩᱣᱟᱹ ᱠᱩᱲᱤ ᱫᱩᱞᱟᱹᱲ 20-20, ᱵᱟᱹᱦᱩ ᱠᱩᱲᱤ ᱫᱩᱞᱟᱹᱲ 50-50᱾ ᱛᱚ ᱱᱮᱛᱟᱨ ᱫᱚ ᱵᱟᱹᱦᱩ ᱠᱩᱲᱤ ᱫᱩᱞᱟᱹᱲ ᱫᱚ 50 ᱫᱚ ᱵᱟᱝᱟ, ᱯᱩᱨᱟᱹ 100 ᱪᱟᱞᱟᱜ ᱠᱟᱱᱟ᱾ ᱪᱮᱫᱟᱜ ᱥᱮ ᱱᱮᱛᱟᱨ ᱵᱟᱹᱦᱩᱣᱟᱱ ᱠᱩᱲᱤ ᱰᱟᱺᱜᱩᱣᱟᱹ ᱠᱚᱲᱟ ᱠᱚ ᱯᱟᱸᱡᱟᱭᱮᱫ ᱠᱚᱣᱟ, ᱟᱨ ᱡᱟᱫᱟᱛᱟᱨ ᱧᱮᱞᱚᱜ ᱠᱟᱱᱟ᱾ ᱛᱚ ᱚᱱᱠᱟᱜᱮ ᱱᱩᱭ ᱥᱟᱞᱟᱜ, ᱱᱩᱭ ᱵᱟᱹᱵᱩ ᱥᱟᱞᱟᱜ ᱜᱷᱚᱴᱱᱟ ᱜᱷᱟᱴᱟᱣ ᱠᱟᱱᱟ᱾ ᱛᱚ ᱟᱡ ᱥᱟᱞᱟᱜ ᱵᱟᱨ ᱠᱟᱛᱷᱟᱧ ᱨᱚᱯᱚᱲᱟ᱾ ᱢᱟᱥᱮ ᱵᱟᱹᱵᱩ, ᱟᱢᱟᱜ ᱧᱩᱛᱩᱢ ᱞᱟᱹᱭ ᱢᱮ᱾ ᱡᱚᱦᱟᱨ ᱜᱮ, ᱤᱧ ᱦᱩᱭᱩᱜ ᱠᱟᱹᱱᱟᱹᱧ ᱵᱤᱥᱱᱟᱛᱷ ᱴᱩᱰᱩ, ᱟᱨ ᱚᱲᱟᱜ ᱛᱟᱞᱮ ᱫᱚ ᱱᱚᱣᱟᱜᱟ᱾ ᱱᱚᱣᱟᱜᱟ᱾ ᱟᱪᱪᱷᱟ, ᱟᱫᱚ ᱟᱢ ᱫᱚ ᱪᱮᱫ ᱞᱮᱠᱟ, ᱱᱤᱛᱚᱜ ᱟᱢ ᱵᱟᱹᱦᱩ ᱪᱮᱫ ᱞᱮᱠᱟ ᱵᱟᱹᱜᱤ ᱟᱠᱟᱫ ᱢᱮᱭᱟ? ᱤᱧ ᱵᱟᱹᱦᱩ ᱵᱟᱹᱜᱤ ᱠᱟᱹᱫᱤᱧᱟ, ᱦᱩᱭ ᱜᱚᱫ ᱮᱱᱟ 15-20 ᱫᱤᱱ ᱜᱟᱱ᱾ 15-20 ᱫᱤᱱ ᱜᱟᱱ? ᱵᱟᱹᱞᱤᱧ ᱧᱟᱢ ᱠᱟᱫᱮᱭᱟ᱾ ᱟᱪᱪᱷᱟ᱾ ᱜᱚᱴᱟ ᱞᱤᱧ ᱯᱟᱸᱡᱟᱭ ᱠᱟᱱᱟ, ᱯᱟᱸᱡᱟ ᱛᱮᱦᱚᱸ ᱵᱟᱹᱞᱤᱧ ᱧᱟᱢ ᱠᱟᱫᱮᱭᱟ᱾ ᱛᱚᱫᱚᱱᱛᱚ ᱛᱚᱞᱟᱥ ᱜᱮ ᱵᱟᱹᱞᱤᱧ ᱧᱟᱢᱮᱫᱼᱟ ᱚᱠᱟ ᱨᱮᱦᱚᱸ᱾ ᱚᱠᱟ ᱨᱮᱦᱚᱸ ᱵᱟᱢ ᱧᱟᱢᱮᱫᱼᱟ? ᱵᱟᱝ᱾ ᱟᱪᱪᱷᱟ, ᱪᱮᱫ ᱞᱮᱠᱟ ᱛᱷᱟᱱᱟ ᱨᱮ ᱢᱤᱥᱤᱝ ᱰᱟᱭᱨᱤᱢ ᱠᱚᱨᱟᱣ ᱠᱟᱜᱼᱟ ᱥᱮ ᱵᱟᱝ? ᱪᱟᱞᱟᱣ ᱞᱮᱱ ᱛᱟᱦᱮᱸᱫ ᱞᱮ, ᱟᱫᱚ ᱚᱱᱟ ᱜᱤᱫᱽᱨᱟᱹᱣᱟᱜ ᱡᱚᱱᱢᱚ ᱥᱟᱨᱴᱤᱯᱷᱤᱠᱮᱴ ᱵᱟᱠᱷᱟᱱ ᱫᱚ ᱵᱟᱭ ᱦᱟᱛᱟᱣ ᱞᱟᱜᱼᱟ᱾ ᱜᱤᱫᱽᱨᱟᱹᱣᱟᱜ ᱡᱚᱱᱢᱚ ᱥᱟᱨᱴᱤᱯᱷᱤᱠᱮᱴ ᱟᱫᱚ ᱵᱟᱢ ᱠᱚᱨᱟᱣ ᱠᱟᱜᱼᱟ? ᱜᱤᱫᱽᱨᱟᱹ ᱚᱱᱟ ᱜᱤᱫᱽᱨᱟᱹᱣᱟᱜ ᱡᱚᱱᱢᱚ ᱥᱟᱨᱴᱤᱯᱷᱤᱠᱮᱴ ᱫᱚ ᱟᱡ ᱟᱭᱳ ᱜᱮ ᱤᱫᱤ ᱛᱚᱨᱟ ᱠᱟᱜᱼᱟ, ᱯᱳᱞᱤᱭᱳ ᱠᱟᱨᱰ ᱠᱚᱦᱚᱸ ᱟᱡ ᱟᱭᱳ ᱜᱮ ᱤᱫᱤ ᱛᱚᱨᱟ ᱠᱟᱜᱼᱟᱭ᱾ ᱚ, ᱚᱱᱟ ᱠᱚᱫᱚ ᱤᱫᱤ ᱛᱚᱨᱟ ᱠᱟᱜᱼᱟ᱾ ᱦᱳᱭ᱾ ᱟᱪᱪᱷᱟ, ᱟᱢ ᱪᱮᱫ ᱞᱮᱠᱟᱨᱮᱢ ᱵᱟᱯᱞᱟ ᱞᱮᱱ ᱛᱟᱦᱮᱸᱫ? ᱢᱟᱱᱮ ᱜᱩᱲᱫᱟᱹᱣ ᱧᱟᱯᱟᱢ, ᱢᱟᱱᱮ ᱱᱤᱡᱮ ᱛᱮᱵᱤᱱ ᱧᱟᱯᱟᱢ ᱞᱮᱱᱟ ᱫᱩᱞᱟᱹᱲ ᱛᱮ, ᱥᱮ? ᱟᱹᱞᱤᱧ ᱫᱚ ᱱᱤᱡᱮ ᱛᱮᱜᱮᱞᱤᱧ ᱧᱟᱯᱟᱢ ᱞᱮᱱᱟ ᱞᱤᱧ᱾ ᱱᱤᱡᱮ ᱛᱮᱢ ᱵᱟᱯᱞᱟ ᱞᱮᱱᱟ? ᱦᱳᱭ, ᱜᱤᱫᱽᱨᱟᱹ ᱛᱟᱹᱞᱤᱧ ᱫᱚ ᱵᱟᱨᱭᱟ ᱟᱹᱠᱤᱱ᱾ ᱵᱟᱨᱭᱟ ᱜᱤᱫᱽᱨᱟᱹ? ᱦᱳᱭ᱾ ᱛᱚ ᱧᱮᱞ ᱫᱟᱲᱮᱭᱟᱜ ᱠᱟᱱᱟ ᱵᱚᱱ, ᱵᱟᱨᱭᱟ ᱜᱤᱫᱽᱨᱟᱹ ᱵᱟᱹᱜᱤ ᱠᱟᱛᱮ ᱦᱚᱸ ᱱᱮᱛᱟᱨ ᱵᱟᱹᱦᱩ ᱠᱩᱲᱤ ᱠᱚ ᱫᱟᱹᱲᱮᱜᱼᱟ ᱠᱚ᱾ ᱛᱚ ᱪᱮᱫ ᱨᱮ, ᱟᱹᱠᱤᱱ ᱵᱷᱤᱛᱤᱨ ᱨᱮ ᱪᱮᱫ ᱮᱢᱚᱱ ᱪᱤᱠᱟᱹ ᱟᱠᱟᱱᱟ? ᱡᱟᱦᱟᱸᱭ ᱠᱚ ᱱᱚᱜᱼᱚ ᱱᱚᱝᱠᱟ ᱯᱮ ᱫᱟᱹᱲᱮᱜᱼᱟ, ᱵᱟᱯᱞᱟᱦᱟᱱ ᱵᱟᱹᱦᱩᱣᱟᱱ ᱠᱚᱲᱟ ᱦᱩᱭᱮᱱ ᱠᱤ ᱠᱩᱲᱤ ᱦᱩᱭᱮᱱ, ᱡᱟᱦᱟᱸᱭ ᱜᱮᱯᱮ ᱪᱟᱞᱟᱜ ᱠᱟᱱᱟ ᱥᱚᱝᱥᱟᱨ ᱵᱟᱹᱜᱤ ᱦᱚᱴᱚ ᱠᱟᱛᱮᱫ, ᱠᱚᱢ ᱥᱮ ᱠᱚᱢ ᱡᱟᱦᱟᱸᱭ ᱥᱟᱞᱟᱜ ᱯᱮ ᱛᱟᱦᱮᱱ ᱠᱟᱱᱟ ᱢᱟᱲᱟᱝ, ᱡᱟᱶᱟᱭ ᱦᱩᱭᱮᱱ ᱠᱤ ᱵᱟᱹᱦᱩ, ᱩᱱᱤ ᱥᱟᱞᱟᱜ ᱢᱟᱲᱟᱝ ᱠᱟᱴ ᱪᱷᱤᱸᱰ ᱯᱮ, ᱢᱟᱲᱟᱝ ᱟᱡ ᱥᱟᱞᱟᱜ ᱠᱟᱛᱷᱟ ᱵᱟᱛᱨᱟ ᱛᱚᱯᱟᱜᱽ ᱯᱮ᱾ ᱡᱟᱦᱟᱸ ᱞᱮᱠᱟ ᱟᱵᱚᱣᱟᱜ ᱥᱟᱢᱟᱡᱤᱠ ᱨᱤᱛᱤ ᱱᱤᱛᱤ ᱢᱮᱱᱟᱜ, ᱚᱱᱟ ᱥᱤᱥᱴᱮᱢ ᱛᱮ ᱦᱩᱭᱮᱱ ᱠᱤ ᱠᱳᱨᱴ ᱠᱟᱪᱷᱟᱨᱤ ᱦᱩᱭᱮᱱ, ᱡᱟᱦᱟᱸ ᱞᱮᱠᱟ ᱨᱮᱜᱮ ᱠᱟᱛᱷᱟ ᱛᱚᱯᱟᱜᱽ ᱯᱮ, ᱤᱱᱟᱹ ᱯᱚᱨᱮ ᱪᱟᱞᱟᱜ ᱯᱮ᱾ ᱡᱟᱦᱟᱸᱭ ᱥᱟᱞᱟᱜ ᱵᱟᱝ ᱛᱟᱦᱮᱱ ᱥᱟᱱᱟ ᱢᱮᱭᱟ, ᱟᱞᱚᱢ ᱛᱟᱦᱮᱱᱟ, ᱠᱳᱭ ᱫᱤᱠᱠᱟᱛ ᱵᱟᱝ ᱠᱟᱱᱟ, ᱠᱤᱱᱛᱩ ᱠᱟᱛᱷᱟ ᱵᱚᱱ ᱛᱚᱯᱟᱜ ᱠᱟᱛᱮ ᱵᱚᱱ ᱪᱟᱞᱟᱜ ᱢᱟ᱾ ᱪᱮᱫᱟᱜ ᱥᱮ ᱤᱱᱟᱹᱠᱷᱟᱱ ᱱᱤᱛᱚᱜ ᱱᱩᱭ ᱵᱟᱭ ᱦᱟᱞᱮ ᱰᱟᱞᱮᱜᱼᱟ᱾ ᱟᱪᱪᱷᱟ, ᱟᱹᱵᱤᱱ ᱫᱚ ᱛᱤᱱᱟᱹᱜ ᱥᱟᱞ ᱨᱮᱵᱤᱱ ᱵᱟᱯᱞᱟ ᱞᱮᱱᱟ, ᱩᱭᱦᱟᱹᱨ ᱠᱟᱜᱼᱟ? ᱟᱹᱞᱤᱧ ᱥᱟᱞ ᱫᱚ ᱤᱱᱟᱹ ᱵᱟᱹᱞᱤᱧ ᱴᱷᱤᱠᱟᱹᱭᱟ, ᱢᱚᱴᱟᱢᱩᱴᱤ ᱦᱩᱭ ᱜᱚᱫ ᱮᱱ ᱛᱟᱹᱞᱤᱧᱟ 20 ᱵᱚᱨᱥᱚ ᱜᱟᱱ, 20 ᱫᱚ ᱵᱟᱝ ᱨᱮᱦᱚᱸ, 10-15 ᱵᱚᱨᱥᱚ ᱜᱟᱱ ᱦᱩᱭᱩᱜᱼᱟ᱾ ᱟᱪᱪᱷᱟ, ᱢᱤᱱᱤᱢᱟᱢ 10-15 ᱥᱟᱞ ᱦᱩᱭᱩᱜ ᱠᱟᱱᱟ ᱵᱟᱯᱞᱟ ᱞᱮᱱᱟ ᱠᱤᱱ, ᱥᱚᱝᱥᱟᱨ ᱞᱮᱜᱼᱟ ᱠᱤᱱ᱾ ᱟᱪᱪᱷᱟ, ᱢᱟᱨᱟᱝᱤᱡ ᱜᱤᱫᱽᱨᱟᱹ ᱦᱟᱜ ᱩᱢᱮᱨ ᱛᱤᱱᱟᱹᱜ ᱛᱟᱭ? ᱩᱱᱤᱭᱟᱜ ᱫᱚ ᱦᱩᱭᱩᱜ ᱠᱟᱱᱟ 8 ᱵᱚᱪᱷᱚᱨ ᱦᱩᱭᱱᱟ᱾ 8 ᱵᱚᱪᱷᱚᱨ᱾ ᱟᱨ ᱦᱩᱰᱤᱧᱤᱡᱟᱜ? ᱮᱭ 2.5 ᱵᱚᱪᱷᱚᱨ᱾ 2.5 ᱵᱚᱪᱷᱚᱨ᱾ ᱢᱚᱴᱟᱢᱩᱴᱤ ᱜᱤᱫᱽᱨᱟᱹ ᱦᱟᱜ ᱜᱮᱛᱚ ᱛᱟᱦᱚᱞᱮ ᱛᱤᱱᱟᱹᱜ? 10, 10.5 ᱥᱟᱞ ᱦᱩᱭᱩᱜ ᱠᱟᱱᱟ᱾ ᱦᱚᱸ, 15 ᱥᱟᱞ ᱞᱟᱜᱽᱵᱷᱟᱜᱽ ᱫᱚ ᱦᱩᱭᱩᱜ ᱜᱮᱭᱟ ᱵᱟᱯᱞᱟ ᱠᱟᱛᱮ᱾ ᱟᱫᱚ ᱪᱮᱫ ᱞᱮᱠᱟ, ᱟᱢ ᱵᱟᱹᱦᱩ ᱪᱮᱫ ᱞᱮᱠᱟ, ᱚᱠᱚᱭ ᱠᱚᱲᱟ ᱠᱚ ᱥᱟᱞᱟᱜ ᱮ ᱧᱤᱨ ᱠᱟᱱ ᱞᱮᱠᱟᱢ ᱵᱩᱡᱷᱟᱹᱣᱮᱫᱼᱟ ᱥᱮ ᱚᱠᱟ ᱠᱷᱚᱱ ᱩᱱᱤ ᱫᱚᱭ ᱟᱫ ᱮᱱᱟᱭ? ᱟᱞᱮ ᱢᱟ ᱵᱟᱞᱮ ᱛᱟᱦᱮᱸ ᱠᱟᱱᱟ, ᱟᱞᱮ ᱢᱟ ᱵᱚᱸᱜᱟ ᱵᱩᱨᱩ ᱞᱮ ᱪᱟᱞᱟᱣ ᱞᱮᱱ ᱛᱟᱦᱮᱱᱟ᱾ ᱪᱮᱫ ᱯᱮ ᱵᱚᱸᱜᱟᱭᱮᱫ ᱛᱟᱦᱮᱱ? ᱟᱞᱮ ᱱᱚᱝᱠᱟ ᱚᱲᱟᱜ ᱠᱚ ᱠᱷᱟᱨᱟᱯ ᱧᱚᱜ ᱠᱟᱱ ᱛᱟᱦᱮᱱᱟ, ᱢᱟᱨᱮ ᱰᱤᱦᱤ ᱨᱮᱞᱮ ᱵᱚᱸᱜᱟᱭᱮᱫ ᱛᱟᱦᱮᱱᱟ, ᱚᱱᱟ ᱩᱲᱤᱥᱥᱟ ᱨᱮ ᱚᱱᱟ ᱫᱚ᱾ ᱟᱨ ᱟᱞᱮ ᱵᱚᱸᱜᱟ ᱵᱩᱨᱩᱜ ᱠᱟᱱ ᱛᱟᱦᱮᱱᱟᱞᱮ, ᱟᱫᱚ ᱟᱡ ᱫᱚ ᱵᱟᱭ ᱪᱟᱞᱟᱣ ᱞᱮᱱᱟ, ᱟᱹᱞᱤᱧ, ᱤᱧ ᱟᱭᱳ ᱟᱨ ᱤᱧ ᱜᱮᱞᱤᱧ ᱪᱟᱞᱟᱣ ᱮᱱᱟ, ᱟᱨ ᱩᱱᱤ ᱜᱚᱲᱚᱢ ᱵᱩᱲᱦᱤ ᱢᱤᱫᱴᱟᱝ ᱢᱮᱱᱟᱭ ᱛᱟᱞᱮᱭᱟ ᱱᱟᱜ, ᱩᱱᱤ ᱫᱚ ᱚᱲᱟᱜ ᱨᱮᱜᱮ ᱛᱟᱦᱮᱸ ᱫᱚᱦᱚᱭᱮᱱᱟ ᱱᱟᱜ᱾ ᱟᱫᱚ ᱱᱚᱝᱠᱟ ᱟᱯᱱᱟᱨ ᱢᱟ ᱦᱟᱸᱜ ᱡᱟᱦᱟᱱᱟᱜ ᱵᱮᱵᱽᱥᱟ ᱢᱮᱱᱟᱜᱼᱟ, ᱪᱮᱫ ᱞᱮᱠᱟ ᱦᱟᱺᱰᱤ ᱠᱚ ᱟᱹᱠᱷᱨᱤᱧ ᱵᱟᱲᱟ ᱦᱩᱭᱩᱜ ᱛᱟᱦᱮᱱᱟ᱾ ᱟᱫᱚ ᱦᱤᱞᱳᱜ ᱫᱚ ᱦᱟᱺᱰᱤ ᱠᱚᱫᱚ ᱵᱟᱞᱮ ᱤᱫᱤ ᱟᱠᱟᱫ ᱛᱟᱦᱮᱱᱟ, ᱚᱲᱟᱜ ᱨᱮᱜᱮ ᱛᱟᱦᱮᱸ ᱠᱟᱱᱟ᱾ ᱟᱫᱚ ᱦᱟᱺᱰᱤ ᱢᱤᱫᱴᱟᱝ ᱫᱚ ᱵᱟᱹᱞᱤᱧ ᱛᱟᱦᱮᱸ ᱠᱟᱱᱟ, ᱵᱩᱲᱦᱤ ᱜᱮ ᱢᱤᱫᱴᱟᱝ ᱩᱱᱤ ᱜᱚᱲᱚᱢ ᱵᱩᱲᱦᱤ ᱢᱮᱱᱟᱭ ᱛᱟᱞᱮᱭᱟ, ᱩᱱᱤ ᱜᱮ ᱟᱫᱚ ᱞᱟᱹᱭ ᱟᱹᱞᱤᱧ ᱠᱟᱱᱟᱭ, ᱢᱤᱫᱴᱟᱝ ᱠᱚᱲᱟ ᱦᱮᱡ ᱞᱮᱱᱟ, ᱦᱟᱺᱰᱤ ᱧᱩ ᱠᱮᱜᱼᱟᱭ, ᱥᱟᱡᱟᱣ ᱵᱟᱡᱟᱣ ᱠᱟᱛᱮ ᱦᱟᱺᱰᱤ ᱧᱩ ᱠᱮᱜᱼᱟᱭ᱾ ᱟᱹᱰᱤ ᱜᱷᱟᱹᱲᱤᱡ ᱠᱤᱱ ᱜᱚᱞᱯᱷᱚᱭᱮᱫᱼᱟ ᱠᱤᱱ, ᱟᱹᱰᱤ ᱜᱷᱟᱹᱲᱤᱡ ᱜᱩᱨᱤᱡ ᱦᱟᱞᱟᱝ ᱠᱚᱨᱮ ᱦᱮᱡ ᱮᱱᱟ ᱩᱱᱤ ᱵᱩᱰᱷᱤ, ᱛᱟᱨᱚ ᱠᱤᱱ ᱜᱚᱞᱯᱷᱚᱭᱮᱫᱼᱟ ᱠᱤᱱ, ᱩᱱᱤ ᱠᱚᱲᱟ ᱜᱤᱫᱽᱨᱟᱹ ᱯᱩᱸᱜᱤ ᱧᱩᱭᱮᱫᱼᱟ, ᱪᱮᱫ ᱠᱚ ᱛᱟᱨ ᱠᱤᱱ ᱜᱟᱞᱢᱟᱨᱟᱣ ᱠᱟᱱᱟ, ᱚᱱᱟ ᱠᱟᱹᱞᱤ ᱧᱚᱜ ᱜᱮ ᱛᱟᱦᱞᱮ ᱩᱱᱤ ᱜᱚᱲᱚᱢ ᱵᱩᱰᱷᱤ ᱫᱚ ᱱᱟᱜ᱾ ᱟᱫᱚ ᱵᱟᱭ ᱟᱸᱡᱚᱢ ᱧᱟᱢᱟ ᱥᱮ, ᱠᱟᱹᱴᱤᱡ ᱡᱳᱨᱮᱢ ᱞᱟᱹᱭ ᱞᱮᱠᱷᱟᱱ ᱮ ᱟᱸᱡᱚᱢᱟ ᱩᱱᱤ ᱫᱚ᱾ ᱟᱫᱚ ᱩᱱᱤ ᱫᱚ ᱱᱟᱜ ᱵᱟᱭ ᱴᱷᱤᱠᱟᱹ ᱧᱟᱢ ᱞᱮᱠᱷᱟᱱ ᱪᱮᱫ ᱵᱟᱝ᱾ ᱟᱫᱚ ᱡᱚᱠᱷᱚᱱ ᱟᱫᱚ ᱱᱚᱛᱮ ᱨᱮ ᱠᱷᱟᱲᱟᱝ ᱠᱚ ᱥᱟᱞᱟᱭᱮᱫᱼᱟᱭ, ᱩᱱᱤ ᱠᱚᱲᱟ ᱜᱤᱫᱽᱨᱟᱹ ᱫᱚ ᱚᱲᱟᱜ ᱮ ᱪᱟᱞᱟᱣᱮᱱᱟ᱾ ᱚᱲᱟᱜ ᱪᱟᱞᱟᱣ ᱠᱷᱟᱱ ᱫᱚ ᱤᱧ ᱵᱟᱹᱦᱩ ᱫᱚ ᱚᱲᱟᱜ ᱥᱮᱫ ᱮ ᱵᱚᱞᱚᱭᱮᱱᱟ, ᱤᱧ ᱠᱩᱢᱟᱹᱝ ᱮ ᱦᱮᱡ ᱞᱮᱱᱟᱭ᱾ ᱤᱧ ᱠᱩᱢᱟᱹᱝ ᱦᱮᱡ ᱞᱮᱱᱟ, ᱟᱫᱚ ᱢᱮᱛᱟᱭ ᱠᱟᱱᱟ ᱩᱱᱤ ᱦᱚᱸ, "ᱦᱟᱺᱰᱤ ᱫᱩ ᱛᱟᱦᱮᱱ ᱚᱸᱰᱮ ᱵᱷᱩᱨᱟᱹ ᱡᱚᱢ ᱢᱮ, ᱧᱩᱭ ᱢᱮ᱾" ᱤᱧ ᱠᱩᱢᱟᱹᱝ ᱮ ᱧᱩ ᱠᱮᱜᱼᱟ, ᱟᱡ ᱫᱚ ᱚᱲᱟᱜ ᱥᱮᱫ ᱮ ᱵᱚᱞᱚᱭᱮᱱᱟ, ᱟᱡ ᱫᱚ ᱨᱮᱰᱤ ᱪᱟᱵᱟ ᱟᱠᱟᱱᱟ ᱥᱮ ᱪᱮᱫ, ᱥᱟᱡᱟᱣ ᱵᱟᱡᱟᱣ ᱟᱠᱟᱱᱟᱭ ᱱᱟᱜ᱾ ᱛᱤᱨᱮ ᱛᱟᱨᱮ ᱪᱟᱞᱟᱣᱮᱱᱟ, ᱡᱚᱠᱷᱚᱱ ᱤᱧ ᱠᱚ ᱯᱷᱳᱱᱟᱹᱧ ᱠᱟᱱᱟ ᱠᱚ ᱡᱮ ᱵᱟᱹᱦᱩ ᱵᱟᱹᱪᱩᱜ ᱟᱠᱟᱫᱮᱭᱟ᱾ ᱟᱫᱚ ᱤᱧ ᱚᱠᱟᱛᱮ ᱪᱟᱞᱟᱜᱼᱟ ᱵᱟᱹᱦᱩ ᱫᱚ ᱱᱟᱜ? ᱟᱫᱚ ᱤᱧ ᱦᱚᱭᱛᱳ ᱟᱭᱳ ᱵᱟᱵᱟ ᱚᱲᱟᱜ ᱮ ᱪᱟᱞᱟᱜ ᱠᱟᱱᱟ ᱥᱮ ᱪᱮᱫ, ᱨᱟᱹᱜᱤ ᱠᱟᱱᱟ ᱥᱮ ᱪᱮᱫ ᱠᱚ ᱟᱹᱲᱤᱥ ᱠᱟᱱᱟ, ᱟᱭᱳ ᱵᱟᱵᱟ ᱚᱲᱟᱜ ᱪᱟᱞᱟᱜ ᱠᱟᱱᱟ ᱯᱟᱞᱮ᱾ ᱚᱸᱰᱮᱞᱤᱧ ᱯᱷᱳᱱᱟ, ᱟᱭᱳ ᱵᱟᱵᱟ ᱚᱲᱟᱜ ᱨᱮᱦᱚᱸ ᱵᱟᱭ ᱪᱟᱞᱟᱣ ᱠᱟᱱᱟ᱾ ᱟᱫᱚ ᱮᱱ ᱦᱤᱞᱳᱜ ᱠᱷᱟᱹᱯᱟᱹᱨᱤᱭᱟᱹ ᱞᱮᱫᱮᱭᱟᱢ? ᱠᱷᱟᱹᱯᱟᱹᱨᱤ ᱠᱚᱫᱚ ᱵᱟᱹᱞᱤᱧ ᱠᱷᱟᱹᱯᱟᱹᱨᱤᱭᱟᱹ ᱠᱟᱱᱟ ᱮᱱ ᱦᱤᱞᱳᱜ ᱫᱚ᱾ ᱠᱷᱟᱹᱯᱟᱹᱨᱤᱭᱟᱹ ᱠᱚᱫᱚ ᱵᱟᱝᱟ? ᱵᱟᱝ, ᱠᱷᱟᱹᱯᱟᱹᱨᱤᱭᱟᱹ ᱠᱚ ᱵᱟᱝᱟ, ᱱᱮᱭᱟᱣ ᱠᱚᱦᱚᱸ ᱵᱟᱝᱟ, ᱪᱮᱫ ᱦᱚᱸ ᱵᱟᱝᱟ᱾ ᱟᱫᱚ ᱱᱚᱜᱼᱚᱭ ᱡᱮ ᱧᱤᱨ ᱮᱱᱟᱭ, ᱪᱟᱞᱟᱣ ᱮᱱᱟᱭ, ᱤᱱᱟᱹ ᱯᱚᱨᱮ ᱟᱢᱮ ᱯᱷᱳᱱ ᱯᱷᱟᱱ ᱟᱠᱟᱫ ᱢᱮᱭᱟ ᱥᱮ ᱵᱟᱝ? ᱯᱷᱳᱱ ᱦᱚᱸ ᱵᱟᱭ ᱯᱷᱳᱱ ᱠᱟᱫᱟ, ᱚᱱᱟ ᱪᱟᱞᱟᱣ ᱠᱟᱛᱮ ᱟᱨ ᱪᱮᱫ ᱦᱚᱸ ᱵᱟᱝ, ᱠᱚᱨᱮ ᱛᱚᱫᱚᱱᱛᱚ ᱜᱮ ᱵᱟᱞᱮ ᱧᱟᱢᱮᱫ ᱛᱟᱭᱟ ᱱᱟᱜ᱾ ᱯᱷᱳᱱ ᱴᱳᱱ ᱠᱚᱫᱚ ᱵᱟᱭ ᱯᱷᱳᱱᱟᱹᱧ ᱠᱟᱱᱟ, ᱯᱷᱳᱱ ᱜᱮ᱾ ᱟᱪᱪᱷᱟ, ᱡᱟᱦᱟᱸᱭ ᱠᱚᱲᱟ ᱜᱤᱫᱽᱨᱟᱹ ᱦᱟᱺᱰᱤ ᱧᱩᱭᱮᱫ ᱛᱟᱦᱮᱱᱟ ᱞᱟᱹᱭᱮᱫ ᱟᱢ ᱟᱯᱮ ᱚᱲᱟᱜ ᱨᱮ, ᱩᱱᱤ ᱫᱚ ᱪᱮᱫ ᱞᱮᱠᱟ ᱫᱤᱱ ᱫᱷᱟᱨᱟ ᱜᱮ ᱦᱟᱺᱰᱤ ᱧᱩᱭ ᱦᱤᱡᱩᱜᱼᱟ ᱥᱮ? ᱢᱚᱴᱟᱢᱩᱴᱤ ᱢᱟᱡᱷᱮ ᱢᱟᱡᱷᱮ ᱦᱤᱡᱩᱜᱼᱟ, ᱫᱤᱱ ᱫᱷᱟᱨᱟ ᱞᱮᱠᱟ ᱫᱚ ᱵᱟᱝ, ᱚᱱᱠᱟ ᱫᱚ ᱢᱟᱡᱷᱮ ᱢᱟᱡᱷᱮ ᱨᱮ ᱦᱤᱡᱩᱜᱼᱟᱭ᱾ ᱦᱤᱡᱩᱜᱼᱟᱭ᱾ ᱦᱤᱡᱩᱜᱼᱟ, ᱩᱱᱤ ᱫᱚ ᱦᱚᱧᱦᱟᱨ ᱠᱟᱱ ᱛᱟᱭᱟ ᱱᱟᱜ᱾ ᱦᱚᱧᱦᱟᱨ ᱠᱟᱱᱟᱭ? ᱦᱳᱭ, ᱩᱱᱤ ᱫᱚ ᱢᱤᱫᱴᱟᱜ ᱡᱟᱹᱛᱤ ᱠᱟᱱᱟᱭ ᱱᱟᱜ, ᱩᱱᱤ ᱫᱚ ᱦᱩᱭᱩᱜ ᱠᱟᱱᱟᱭ ᱢᱩᱰᱟᱹ ᱜᱤᱫᱽᱨᱟᱹ ᱠᱟᱱᱟᱭ ᱱᱟᱜ᱾ ᱚ, ᱢᱩᱰᱟᱹ ᱜᱤᱫᱽᱨᱟᱹ ᱠᱟᱱᱟᱭ᱾ ᱢᱩᱰᱟᱹ ᱜᱤᱫᱽᱨᱟᱹ ᱠᱟᱱᱟᱭ᱾ ᱟᱪᱪᱷᱟ, ᱢᱩᱰᱟᱹ ᱜᱤᱫᱽᱨᱟᱹ ᱟᱢ ᱠᱷᱚᱱᱮ ᱢᱟᱨᱟᱝᱟᱭ? ᱤᱧ ᱠᱷᱚᱱᱮ ᱢᱟᱨᱟᱝᱟᱭ᱾ ᱮᱱ ᱨᱮᱦᱚᱸ ᱩᱱᱤ ᱥᱟᱞᱟᱜ ᱥᱟᱹᱜᱟᱹᱭ ᱥᱚᱢᱯᱚᱨᱠᱚᱭ ᱫᱚᱦᱚ ᱠᱮᱜᱼᱟᱭ? ᱦᱳᱭ, ᱤᱧ ᱠᱷᱚᱱᱮ ᱢᱟᱨᱟᱝᱟᱭ᱾ ᱟᱯᱮ ᱥᱩᱨ ᱨᱤᱱᱤᱡ ᱜᱮ ᱥᱮ ᱪᱮᱫ ᱞᱮᱠᱟ ᱩᱱᱤ ᱫᱚ? ᱟᱞᱮ ᱥᱩᱨ ᱢᱟᱱᱮ ᱱᱚᱣᱟ ᱱᱟᱹᱭ ᱦᱟᱱᱟ ᱥᱟ ᱫᱷᱟᱨᱮ ᱨᱮ ᱠᱚᱫᱚ᱾ ᱟᱪᱪᱷᱟ᱾ ᱟᱞᱮ ᱫᱚ ᱱᱚᱣᱟ ᱥᱚᱲᱚᱠ ᱦᱟᱱᱟ ᱥᱟ ᱱᱚᱣᱟ ᱥᱟ᱾ ᱟᱪᱪᱷᱟ, ᱥᱚᱲᱚᱠ ᱱᱚᱣᱟ ᱥᱟ ᱦᱟᱱᱟ ᱥᱟ, ᱢᱩᱰᱟᱹ ᱜᱤᱫᱽᱨᱟᱹ ᱠᱟᱱᱟᱭ᱾ ᱢᱩᱰᱟᱹ ᱜᱤᱫᱽᱨᱟᱹ ᱠᱟᱱᱟᱭ᱾ ᱟᱫᱚ ᱩᱱᱤ ᱢᱩᱰᱟᱹ ᱜᱤᱫᱽᱨᱟᱹ ᱚᱲᱟᱜ ᱨᱮ ᱢᱮᱱᱟᱭᱟ ᱥᱮ ᱵᱟᱝᱟ? ᱩᱱᱤ ᱢᱩᱰᱟᱹ ᱜᱤᱫᱽᱨᱟᱹ ᱡᱚᱠᱷᱚᱱ ᱤᱧ ᱵᱟᱹᱦᱩ ᱯᱟᱸᱡᱟ ᱛᱮ ᱵᱟᱞᱮ ᱧᱟᱢ ᱞᱮᱫᱮ ᱠᱷᱟᱱ ᱫᱚ ᱦᱟᱯᱮ ᱥᱮ ᱩᱱᱤ ᱢᱩᱰᱟᱹ ᱜᱤᱫᱽᱨᱟᱹ ᱴᱷᱮᱱ ᱵᱚᱱ ᱪᱟᱞᱟᱜᱼᱟ᱾ ᱟᱫᱚ ᱪᱟᱞᱟᱣᱮᱱ ᱠᱷᱟᱱ ᱟᱠᱚ ᱚᱲᱟᱜ ᱨᱮ ᱟᱫᱚ ᱠᱚ ᱞᱟᱹᱭᱟᱫ ᱞᱤᱧᱟ ᱠᱚ, ᱩᱱᱤ ᱜᱤᱫᱽᱨᱟᱹ ᱢᱟ ᱠᱟᱹᱢᱤ ᱪᱟᱞᱟᱣᱮᱱ ᱛᱟᱞᱮᱭᱟ᱾ ᱵᱟᱦᱨᱮ ᱠᱟᱹᱢᱤ᱾ ᱛᱤᱥᱮ ᱪᱟᱞᱟᱣᱮᱱᱟ? ᱵᱟᱝᱟ, ᱛᱮᱦᱮᱧ ᱜᱮ ᱪᱟᱞᱟᱣᱮᱱᱟ᱾ ᱛᱤᱨᱮ ᱠᱚ ᱞᱟᱹᱭᱟ ᱠᱚ, ᱵᱟᱝᱟ, 2ᱴᱟ ᱵᱟᱥ ᱛᱮ ᱪᱟᱞᱟᱣᱮᱱᱟ᱾ ᱛᱟᱨᱯᱚᱨᱮ ᱧᱤᱫᱟᱹ ᱚᱱᱟ ᱵᱟᱥ ᱛᱮᱜᱮ ᱪᱟᱞᱟᱣ ᱠᱟᱱᱟᱭ ᱟᱢ ᱵᱟᱹᱦᱩ ᱦᱚᱸ? ᱦᱚᱸ, ᱚᱱᱟ ᱵᱟᱥ ᱛᱮᱜᱮ᱾ ᱟᱡ ᱫᱚ ᱦᱟᱱᱟ ᱞᱟᱦᱟ ᱪᱚᱠ ᱨᱮ ᱫᱮᱡ ᱠᱟᱱᱟ ᱤᱧ ᱵᱟᱹᱦᱩ ᱫᱚ, ᱟᱨ ᱱᱩᱭ ᱫᱚ ᱱᱚᱰᱮ ᱱᱟᱜ ᱡᱟᱦᱟᱸ ᱨᱮ ᱱᱟᱜ ᱱᱚᱣᱟ ᱟᱪᱪᱷᱟ, ᱟᱪᱪᱷᱟ᱾ ᱢᱟᱫ ᱜᱩᱰᱟᱹᱱ ᱨᱮᱱᱟᱜ ᱢᱮᱱᱟᱜᱼᱟ᱾ ᱚᱸᱰᱮ ᱫᱮᱡ ᱮᱱᱟᱭ? ᱟᱡ ᱫᱚ ᱱᱚᱰᱮ ᱫᱮᱡ ᱠᱟᱱᱟ ᱠᱚᱲᱟ ᱫᱚ, ᱟᱨ ᱠᱩᱲᱤ ᱫᱚ ᱦᱟᱱᱟ ᱢᱟᱲᱟᱝ ᱨᱮ ᱫᱮᱡ ᱞᱮᱱᱟᱭ᱾ ᱟᱪᱪᱷᱟ᱾ ᱟᱫᱚ ᱛᱟᱦᱚᱞᱮ ᱰᱟᱣᱩᱴ ᱦᱮᱡ ᱮᱱᱟ, ᱛᱟᱦᱚᱞᱮ ᱩᱱᱤ ᱥᱟᱞᱟᱜ ᱜᱮ ᱪᱟᱞᱟᱣ ᱮᱱᱟ, ᱠᱚᱲᱟ ᱜᱤᱫᱽᱨᱟᱹ ᱥᱟᱞᱟᱜ ᱜᱮ, ᱩᱱᱤ ᱥᱟᱞᱟᱜ ᱜᱮ ᱵᱷᱟᱹᱵᱤᱭᱮᱫᱼᱟ ᱞᱮ, ᱰᱟᱣᱩᱴ ᱮᱫᱼᱟ ᱞᱮ ᱱᱟᱜ᱾ ᱟᱪᱪᱷᱟ, ᱧᱟᱢ ᱫᱚ ᱵᱟᱞᱮ ᱧᱟᱢ ᱟᱠᱟᱫ ᱟᱪᱪᱷᱟ, ᱠᱤᱱᱟ᱾ ᱩᱱᱤ ᱠᱚᱲᱟ ᱜᱤᱫᱽᱨᱟᱹ ᱡᱮ ᱡᱟᱦᱟᱸᱭ ᱱᱟᱦᱟᱜ ᱮᱢ ᱰᱟᱣᱩᱴ ᱮ ᱠᱟᱱᱟ, ᱟᱫᱚ ᱩᱱᱤ ᱥᱟᱞᱟᱜ ᱯᱷᱳᱱ ᱯᱷᱟᱱ ᱛᱮᱢ ᱨᱚᱯᱚᱲ ᱠᱟᱱᱟ ᱥᱮ ᱵᱟᱝᱟ? ᱩᱱᱤ ᱠᱚᱲᱟ ᱜᱤᱫᱽᱨᱟᱹ ᱥᱟᱞᱟᱜ ᱯᱷᱳᱱ ᱠᱮᱜᱼᱟ ᱞᱤᱧ, ᱚᱸᱰᱮ ᱠᱷᱚᱱ ᱦᱮᱡ ᱠᱟᱛᱮ ᱯᱷᱳᱱ ᱠᱮᱜᱼᱟ ᱞᱤᱧ, ᱟᱞᱮᱭᱟᱜ ᱱᱚᱢᱵᱚᱨ ᱛᱮᱫᱚ ᱱᱟᱜ ᱵᱟᱹᱞᱤᱧ ᱯᱷᱳᱱ ᱞᱮᱫᱟ, ᱪᱮᱫᱟᱜ ᱟᱹᱞᱤᱧᱟᱜ ᱱᱚᱢᱵᱚᱨ ᱛᱮᱢᱟ ᱱᱟᱜ ᱵᱟᱲᱟᱭ ᱧᱟᱢᱟ ᱱᱟᱜ᱾ ᱦᱳᱭ᱾ ᱢᱤᱫᱴᱟᱝ ᱚᱸᱰᱮ ᱠᱟᱹᱢᱤ ᱜᱤᱫᱽᱨᱟᱹ ᱜᱮ ᱱᱟᱜ, ᱢᱟᱫ ᱠᱟᱹᱢᱤ ᱠᱚ ᱦᱮᱡ ᱟᱠᱟᱱᱟ ᱛᱚ᱾ ᱩᱱᱠᱩ ᱜᱤᱫᱽᱨᱟᱹ ᱥᱟᱞᱟᱜ ᱞᱤᱧ ᱯᱷᱳᱱ ᱟᱠᱟᱱ ᱥᱮ, ᱯᱷᱳᱱ ᱟᱭ ᱯᱮ ᱥᱮ, ᱚᱠᱟᱨᱮ ᱢᱮᱱᱟᱭᱟ ᱱᱩᱭ ᱦᱚᱲᱴᱟᱜ? ᱟᱫᱚ ᱯᱷᱳᱱ ᱟᱫᱮᱭᱟ ᱠᱚ, ᱧᱤᱫᱟᱹ 8ᱴᱟ ᱠᱚᱥᱮᱱ ᱯᱷᱳᱱ ᱦᱩᱭᱱᱟ, ᱟᱫᱚ ᱞᱟᱹᱭᱮᱫᱼᱟ, ᱵᱟᱥ ᱨᱮᱜᱮᱧ ᱫᱮᱡ ᱟᱠᱟᱱᱟ, ᱵᱟᱹᱧ ᱥᱮᱴᱮᱨ ᱟᱠᱟᱱᱟ᱾ ᱠᱷᱚᱲᱚᱜᱽᱯᱩᱨ ᱨᱮᱱᱟᱜ ᱴᱨᱮᱱ ᱢᱮᱱᱟᱜ ᱛᱟᱹᱠᱤᱱᱟ ᱛᱚ ᱱᱟᱦᱟᱜ, 11ᱴᱟ ᱥᱚᱢᱚᱭ ᱴᱨᱮᱱ ᱪᱟᱞᱟᱜᱼᱟ ᱛᱚ᱾ ᱚᱱᱟ ᱫᱚ ᱜᱳᱣᱟ ᱪᱟᱞᱟᱜᱼᱟ᱾ ᱚᱱᱟ ᱜᱳᱣᱟ ᱴᱨᱮᱱ ᱟᱫᱚ ᱱᱤᱛᱚᱜ ᱢᱟ 8ᱴᱟ ᱵᱟᱡᱟᱜ ᱠᱟᱱ ᱠᱷᱟᱱ ᱫᱚ 4 ᱜᱷᱚᱱᱴᱟ ᱛᱮᱢᱟ ᱵᱟᱹᱧ ᱥᱮᱴᱮᱨ ᱫᱟᱲᱮᱭᱟᱜᱼᱟ, ᱱᱚᱝᱠᱟ ᱞᱟᱭᱤᱱ ᱜᱟᱹᱰᱤ ᱛᱮᱢᱟ ᱱᱟᱦᱟᱜ ᱧᱤᱫᱟᱹ ᱢᱟ ᱱᱟᱦᱟᱜ᱾ ᱟᱫᱚ ᱚᱱᱠᱟ ᱛᱮᱜᱮ ᱵᱟᱹᱞᱤᱧ ᱪᱟᱞᱟᱣ ᱞᱮᱱᱟ, ᱧᱤᱫᱟᱹ ᱨᱤᱡᱟᱨᱵᱷ ᱠᱟᱛᱮ ᱵᱟᱹᱞᱤᱧ ᱪᱟᱞᱟᱣ ᱞᱮᱱᱟ᱾ ᱦᱮᱡ ᱠᱟᱛᱮ ᱪᱤᱱᱛᱟᱹ ᱵᱷᱟᱵᱽᱱᱟ ᱠᱟᱛᱮ ᱚᱲᱟᱜ ᱠᱚᱨᱮ ᱜᱮ ᱫᱟᱠᱟ ᱦᱚᱸ ᱵᱟᱝ ᱡᱚᱢ ᱥᱟᱱᱟ ᱞᱮᱫ ᱞᱤᱧᱟ ᱪᱮᱫ ᱦᱚᱸ ᱵᱟᱝ᱾ ᱡᱮᱢᱚᱱ ᱚᱱᱠᱟ ᱫᱚ ᱜᱤᱛᱤᱡ ᱵᱟᱲᱟ ᱦᱩᱭᱱᱟ᱾ ᱛᱚ ᱫᱚᱥᱟᱨ ᱦᱤᱞᱳᱜ ᱦᱚᱸ ᱯᱷᱳᱱ ᱵᱟᱲᱟ ᱦᱩᱭᱱᱟ, ᱦᱟᱸᱰᱮ ᱤᱧᱟᱹᱜ ᱱᱟᱹᱭᱦᱟᱹᱨᱤᱧ ᱯᱷᱳᱱ ᱠᱮᱜᱼᱟ, ᱞᱟᱹᱭᱟ ᱠᱚ ᱦᱮᱡ ᱟᱠᱟᱱᱟ᱾ ᱵᱟᱝ᱾ ᱜᱚᱴᱟ ᱯᱮᱲᱟ ᱚᱲᱟᱜ ᱞᱮ ᱯᱷᱳᱱ ᱠᱮᱫ ᱞᱮ, ᱜᱚᱴᱟ ᱡᱟᱦᱟᱸ ᱠᱚᱨᱮ ᱜᱮ ᱯᱮᱲᱟ ᱚᱲᱟᱜ ᱠᱚ ᱢᱮᱱᱟᱜᱼᱟ, ᱡᱚᱛᱚ ᱞᱮ ᱯᱷᱳᱱ ᱵᱷᱟᱜᱟᱣᱮᱱᱟ, ᱵᱟᱝ ᱠᱷᱚᱱ ᱵᱟᱝ ᱠᱚ ᱞᱟᱹᱭ ᱠᱮᱫ, ᱵᱟᱭ ᱦᱮᱡ ᱟᱠᱟᱱᱟ, ᱵᱟᱭ ᱦᱮᱡ ᱟᱠᱟᱱᱟ᱾ ᱟᱠᱚᱨᱮᱱ ᱯᱮᱲᱟ ᱠᱚᱞᱮ ᱯᱷᱳᱱᱟᱜ ᱠᱟᱱᱟ, ᱟᱠᱚ ᱦᱚᱸ ᱚᱸᱰᱮ ᱠᱚ ᱞᱟᱹᱭ ᱠᱮᱫ, ᱵᱟᱝ, ᱵᱟᱭ ᱦᱮᱡ ᱟᱠᱟᱱᱟ᱾ ᱟᱫᱚ ᱱᱤᱛᱚᱜ ᱟᱯᱮ ᱚᱲᱟᱜ ᱦᱚᱲ ᱫᱚ ᱛᱤᱱᱟᱹᱝ ᱦᱚᱲ ᱟᱯᱮ, ᱟᱯᱮ ᱴᱳᱴᱟᱞ ᱚᱲᱟᱜ ᱦᱚᱲ ᱨᱮ? ᱟᱞᱮ ᱫᱚ ᱤᱧ ᱵᱟᱹᱦᱩ ᱢᱮᱥᱟ ᱛᱟᱦᱮᱸ ᱠᱟᱱᱟᱞᱮ, ᱟᱞᱮ ᱯᱩᱱ ᱦᱚᱲ, ᱩᱱᱤ ᱵᱩᱰᱷᱤ ᱟᱨ ᱤᱧ ᱟᱭᱳ, ᱚᱱᱠᱟ ᱛᱩᱨᱩᱭ ᱦᱚᱲᱚᱜ ᱠᱟᱱᱟᱞᱮ ᱱᱟᱜ᱾ ᱟᱢ ᱵᱟᱵᱟ ᱫᱚ ᱵᱟᱹᱱᱩᱜ ᱮᱭᱟ? ᱵᱟᱵᱟ ᱫᱚ ᱱᱟᱜ ᱵᱟᱹᱪᱩᱜ ᱮᱭᱟ, ᱩᱱᱤ ᱫᱚ ᱵᱚᱸᱜᱟ ᱛᱟᱞᱟ ᱠᱟᱱᱟ, ᱦᱩᱭ ᱜᱚᱫ ᱮᱱᱟ 6, ᱟᱪᱪᱷᱟ, ᱜᱚᱲᱚᱢ ᱦᱟᱲᱟᱢ ᱦᱚᱸ ᱵᱟᱹᱱᱩᱜ ᱮᱭᱟ? ᱜᱚᱲᱚᱢ ᱦᱟᱲᱟᱢ ᱵᱟᱹᱪᱩᱜ ᱮᱭᱟ᱾ ᱟᱪᱪᱷᱟ, ᱛᱚ ᱱᱚᱜᱼᱚ ᱱᱚᱝᱠᱟ, ᱟᱪᱪᱷᱟ, ᱪᱮᱫ ᱞᱮᱠᱟ ᱟᱢ ᱵᱟᱹᱦᱩ ᱦᱟᱺᱰᱤ ᱠᱚᱢ ᱵᱷᱟᱹᱴᱤ ᱦᱚᱪᱚᱭᱮ ᱠᱟᱱ ᱛᱟᱦᱮᱸᱱ? ᱦᱟᱺᱰᱤ ᱟᱹᱜᱩᱭ ᱛᱟᱦᱮᱱᱟ ᱟᱭᱳ, ᱚᱠᱟ ᱦᱤᱞᱳᱜ ᱨᱩᱣᱟᱹ ᱵᱟᱲᱟᱜ ᱠᱷᱟᱱ ᱫᱚ ᱦᱟᱺᱰᱤ ᱟᱹᱜᱩᱭᱟ᱾ ᱦᱚᱸ, ᱟᱢ ᱟᱭᱳ ᱵᱷᱟᱹᱴᱤᱭᱟᱭ? ᱦᱳᱭ, ᱟᱭᱳᱭ ᱵᱷᱟᱹᱴᱤᱭᱟ᱾ ᱛᱤᱥᱚᱜ ᱵᱟᱭ ᱵᱟᱭ ᱨᱩᱣᱟᱹᱜ ᱠᱷᱟᱱ ᱫᱚ ᱱᱟᱜ ᱤᱧ ᱵᱟᱹᱦᱩᱭ ᱟᱹᱜᱩᱭᱟ ᱦᱟᱺᱰᱤ ᱟᱹᱠᱷᱨᱤᱧ᱾ ᱟᱨ ᱚᱲᱟᱜ ᱠᱚᱨᱮ ᱠᱚ ᱦᱤᱡᱩᱜ ᱠᱷᱟᱱ ᱮᱢ ᱵᱟᱲᱟ ᱮᱢ ᱵᱟᱲᱟ ᱟᱠᱚᱣᱟᱭ᱾ ᱟᱫᱚ ᱱᱚᱜᱼᱚ ᱱᱚᱝᱠᱟ ᱵᱷᱟᱹᱴᱤ ᱤᱫᱤ ᱠᱟᱛᱮ ᱜᱮ ᱯᱟᱞᱮ ᱥᱚᱢᱚᱥᱥᱟ ᱠᱚ ᱛᱤᱸᱜᱩᱱ ᱠᱟᱱᱟ, ᱡᱟᱦᱟᱸᱭ ᱠᱚᱵᱚᱱ ᱵᱷᱟᱹᱴᱤᱭᱮᱜᱼᱟ᱾ ᱟᱨ ᱵᱷᱟᱹᱴᱤ ᱠᱩᱲᱤ ᱠᱚᱣᱟᱜ ᱢᱟᱵᱚᱱ ᱵᱟᱰᱟᱭ ᱜᱮᱭᱟ ᱪᱮᱫ ᱞᱮᱠᱟ, ᱦᱟᱺᱰᱤ ᱵᱷᱟᱹᱴᱤ ᱥᱟᱶᱛᱮ ᱟᱨᱦᱚᱸ ᱪᱮᱫ ᱠᱚᱠᱚ ᱵᱷᱟᱹᱴᱤᱭᱟ ᱠᱚ᱾ ᱟᱫᱚ ᱱᱚᱜᱼᱚ ᱱᱚᱝᱠᱟ ᱦᱮᱡ ᱞᱮᱱᱠᱷᱟᱱᱮ ᱟᱢᱮᱢ ᱫᱚᱦᱚ ᱨᱩᱣᱟᱹᱲᱮᱭᱟ ᱪᱮ ᱵᱟᱢ ᱫᱚᱦᱚ ᱨᱩᱣᱟᱹᱲᱮᱭᱟ? ᱪᱮᱫ ᱤᱧ ᱫᱚ ᱦᱮᱡ ᱞᱮᱠᱷᱟᱱ ᱫᱚ ᱵᱟᱹᱧ ᱫᱚᱦᱚ ᱨᱩᱣᱟᱹᱲᱮᱭᱟ᱾ ᱜᱤᱫᱽᱨᱟᱹ ᱜᱤᱧ ᱤᱫᱤᱭ ᱛᱤᱧᱟ, ᱤᱧᱟᱹᱜ ᱜᱤᱫᱽᱨᱟᱹ ᱠᱟᱱᱟ, ᱢᱟᱭᱟᱝ ᱠᱟᱱ ᱛᱤᱧᱟ ᱥᱮ ᱤᱧᱟᱹᱜ᱾ ᱡᱮᱦᱮᱛᱩ ᱜᱤᱫᱽᱨᱟᱹ ᱫᱚᱢ ᱫᱚᱦᱚᱭᱮᱭᱟ᱾ ᱜᱤᱫᱽᱨᱟᱹ ᱫᱚᱢ ᱫᱚᱦᱚᱭᱮᱭᱟ, ᱵᱟᱹᱦᱩ ᱫᱚ ᱵᱟᱢ ᱫᱚᱦᱚᱭᱮᱭᱟ᱾ ᱵᱟᱝ᱾ ᱟᱪᱪᱷᱟ, ᱟᱢᱟᱜ ᱱᱟᱹᱭᱦᱟᱹᱨ ᱨᱮᱱ ᱪᱮᱫ ᱠᱚ ᱢᱮᱱᱮᱜᱼᱟ? ᱩᱱᱠᱩ ᱤᱧᱟᱹᱜ ᱱᱟᱹᱭᱦᱟᱹᱨ ᱨᱮᱱ ᱪᱮᱫ ᱠᱚ ᱞᱟᱹᱭᱟ? ᱱᱤᱛᱚᱜ ᱫᱚ ᱪᱟᱞᱟᱣᱮᱱᱟ, ᱱᱤᱛᱚᱜ ᱫᱚ ᱵᱟᱯᱞᱟᱜ ᱵᱤᱱ ᱠᱚ ᱞᱟᱹᱭ ᱟᱹᱞᱤᱧ ᱠᱟᱱᱟ᱾ ᱚ, ᱟᱠᱚ ᱚᱲᱟᱜ ᱦᱚᱲ ᱦᱚᱸᱠᱚ ᱞᱟᱹᱭᱟᱢ ᱠᱟᱱᱟ ᱵᱟᱯᱞᱟᱜ ᱢᱮ? ᱵᱟᱯᱞᱟᱜ ᱵᱤᱱ᱾ ᱟᱨ ᱱᱚᱰᱮ ᱟᱯᱮ ᱚᱲᱟᱜ ᱦᱚᱲ ᱪᱮᱫ ᱠᱚ ᱢᱮᱛᱟᱢ ᱠᱟᱱᱟ? ᱤᱧ ᱚᱲᱟᱜ ᱨᱮᱦᱚᱸ ᱠᱚ ᱢᱤᱛᱟᱹᱧ ᱠᱟᱱᱟ, "ᱵᱟᱯᱞᱟ ᱢᱮᱭᱟ ᱵᱚᱱ, ᱪᱟᱥᱵᱟᱥ ᱠᱚ ᱪᱟᱵᱟ ᱞᱮᱱ ᱜᱮ ᱱᱟᱦᱟᱜ᱾ ᱱᱤᱛᱚᱜ ᱢᱟ ᱥᱤᱡᱤᱱ ᱜᱮ ᱛᱟᱵᱚᱱᱟ ᱪᱟᱥ ᱥᱮ ᱱᱚᱣᱟ ᱨᱚᱦᱚᱭ, ᱨᱚᱦᱚᱭ ᱠᱚ ᱪᱟᱹᱞᱩᱜ ᱠᱟᱱᱟ ᱱᱟᱦᱟᱜ᱾" ᱛᱚ ᱱᱚᱜᱼᱚ ᱱᱚᱝᱠᱟ ᱵᱟᱹᱦᱩ ᱪᱟᱞᱟᱣᱮᱱ ᱯᱚᱨᱮ ᱱᱩᱭ ᱦᱚᱸ ᱢᱚᱱᱮ ᱜᱚᱴᱟ ᱠᱮᱜᱼᱟᱭ, ᱟᱨ ᱱᱤᱛ ᱦᱟᱹᱵᱤᱡ ᱱᱩᱭ ᱥᱟᱞᱟᱜ ᱵᱟᱭ ᱠᱚᱱᱴᱟᱠᱴ ᱠᱟᱜᱼᱟ, ᱟᱨ ᱦᱤᱡᱩᱜ ᱨᱮᱦᱚᱸᱭ ᱱᱟᱦᱟᱜ ᱵᱟᱭ ᱫᱚᱦᱚᱭᱮᱭᱟ᱾ ᱱᱚᱜᱼᱚ ᱱᱚᱝᱠᱟ ᱦᱟᱸᱰᱮ ᱱᱟᱹᱭᱦᱟᱹᱨ ᱠᱷᱚᱱ ᱦᱚᱸᱠᱚ ᱞᱟᱹᱭ ᱠᱟᱣᱫᱮᱭᱟ ᱵᱟᱯᱞᱟᱜ ᱢᱮ ᱢᱮᱱᱛᱮ᱾ ᱟᱫᱚ ᱢᱟᱹᱡᱷᱤ ᱢᱚᱬᱮ ᱦᱚᱲ ᱠᱚᱢ ᱵᱟᱲᱟᱭ ᱦᱚᱪᱚ ᱟᱠᱟᱫ ᱠᱚᱣᱟ ᱥᱮ ᱵᱟᱝᱟ ᱱᱚᱣᱟ? ᱱᱚᱰᱮ ᱫᱚ ᱱᱟᱜ ᱢᱟᱹᱡᱷᱤ ᱢᱚᱬᱮ ᱠᱚᱫᱚ ᱵᱟᱹᱞᱤᱧ ᱞᱟᱹᱭ ᱟᱠᱟᱫ ᱠᱚᱣᱟ ᱱᱟᱜ᱾ ᱟᱫᱚ ᱞᱤᱧ ᱞᱟᱹᱭᱟ, ᱦᱚᱭᱛᱳ ᱫᱚᱨᱭᱟ ᱦᱤᱡᱩᱜ ᱞᱮᱠᱷᱟᱱᱮ ᱚᱱᱟ ᱠᱚ ᱜᱟᱞᱢᱟᱨᱟᱣ ᱟᱵᱚᱱ᱾ ᱦᱩᱭᱩᱜᱼᱟ᱾ ᱦᱳᱭ ᱟᱵᱚᱱ᱾ ᱮᱱ ᱨᱮᱦᱚᱸ ᱞᱟᱹᱭ ᱫᱚᱦᱚ ᱟᱠᱚ ᱢᱮ ᱡᱮ ᱱᱚᱝᱠᱟ ᱱᱚᱝᱠᱟ ᱵᱟᱹᱦᱩ ᱛᱤᱧ ᱵᱟᱹᱱᱩᱜ ᱮᱭᱟ, ᱯᱟᱸᱡᱟ ᱛᱮ ᱵᱟᱹᱧ ᱧᱟᱢᱮ ᱠᱟᱱᱟ, ᱦᱟᱸᱰᱮ ᱦᱚᱸᱧ ᱞᱟᱹᱭᱟᱫ ᱠᱚ ᱛᱟᱦᱮᱸᱱ᱾ ᱮᱸᱰᱮᱠᱷᱟᱱ ᱫᱚ ᱢᱤᱫᱴᱟᱝ ᱜᱟᱞᱢᱟᱨᱟᱣ ᱥᱩᱜᱩᱲᱚᱜᱼᱟ ᱡᱤᱱᱤᱥᱴᱟ᱾ ᱦᱳᱭ᱾ ᱟᱫᱚ ᱱᱚᱜᱼᱚ ᱱᱚᱝᱠᱟ ᱱᱤᱡᱮᱛᱮ ᱱᱚᱜᱼᱚ ᱱᱚᱝᱠᱟ ᱫᱩᱞᱟᱹᱲ ᱠᱟᱛᱮ ᱠᱚ ᱵᱟᱯᱞᱟᱜ ᱠᱟᱱ ᱨᱮᱦᱚᱸ, ᱛᱟᱭᱚᱢ ᱫᱟᱨᱟᱢ ᱱᱚᱜᱼᱚ ᱱᱚᱝᱠᱟ ᱠᱚ ᱱᱤᱡᱮ ᱛᱮᱜᱮ ᱟᱨᱦᱚᱸ ᱠᱚ ᱵᱟᱯᱟᱜᱚᱜ ᱠᱟᱱᱟ ᱥᱮ ᱡᱩᱨᱤ ᱡᱚᱛᱟ ᱠᱚ ᱟᱨᱦᱚᱸ ᱠᱚ ᱧᱟᱢ ᱡᱚᱝ ᱠᱟᱱᱟ᱾ ᱢᱟᱱᱮ ᱪᱮᱫ ᱡᱮ ᱱᱟᱦᱟᱜ ᱥᱩᱠ ᱥᱮ ᱪᱮᱫ ᱟᱥᱟᱛᱮ ᱯᱟᱞᱮ ᱟᱨ ᱢᱤᱫ ᱴᱷᱮᱱᱤᱧ ᱪᱟᱞᱟᱣ ᱞᱮᱱᱠᱷᱟᱱ ᱟᱨᱦᱚᱸ ᱱᱟᱯᱟᱭ ᱛᱤᱧ ᱛᱟᱦᱮᱱᱟ ᱥᱮ ᱪᱮᱫ ᱞᱮᱠᱟ, ᱪᱮᱫ ᱪᱚ ᱱᱟᱦᱟᱜ ᱩᱭᱦᱟᱹᱨ ᱛᱮᱠᱚ ᱪᱟᱞᱟᱜ ᱠᱟᱱᱟ ᱱᱚᱜᱼᱚ ᱱᱚᱝᱠᱟ ᱵᱟᱹᱦᱩ ᱠᱩᱲᱤ ᱠᱚ᱾ ᱵᱟᱝ ᱫᱚ ᱢᱳᱵᱟᱭᱤᱞ ᱠᱷᱟᱹᱛᱤᱨ ᱜᱮ ᱱᱚᱝᱠᱟ ᱯᱟᱞᱮ ᱠᱚ ᱠᱷᱟᱨᱟᱯᱚᱜ ᱠᱟᱱᱟ ᱥᱮ ᱪᱮᱫ, ᱪᱮᱫ ᱱᱟᱦᱟᱜ ᱵᱚᱱ ᱢᱮᱱᱟ? ᱥᱮ ᱦᱚᱲᱟᱜ ᱩᱭᱦᱟᱹᱨ ᱵᱷᱟᱵᱽᱱᱟ ᱪᱤᱱᱛᱟᱹ ᱜᱮ, ᱢᱟᱱᱮ ᱥᱚᱝᱥᱟᱨ ᱠᱚᱦᱚᱸ ᱠᱚ ᱦᱤᱲᱤᱧᱮᱫᱼᱟ ᱠᱚ, ᱢᱟᱱᱮ ᱪᱤᱠᱟᱹ ᱪᱟᱵᱟᱜ ᱠᱟᱱᱟ ᱠᱚ᱾ ᱵᱚᱨᱛᱚᱢᱟᱱ ᱡᱩᱜᱽ ᱨᱮᱵᱚᱱ ᱧᱮᱞᱮᱫᱼᱟ, ᱢᱟᱱᱮ ᱥᱟᱹᱜᱟᱹᱭ ᱥᱚᱢᱯᱚᱨᱠᱚ ᱡᱟᱹᱥᱛᱤ ᱫᱤᱱ ᱵᱟᱭ ᱴᱤᱠᱟᱹᱜ ᱠᱟᱱᱟ᱾ ᱛᱚ ᱟᱹᱞᱤᱧᱟᱜ ᱦᱚᱲᱢᱚ ᱦᱚᱸ ᱠᱷᱟᱨᱟᱯ ᱜᱮᱭᱟ, ᱵᱤᱥᱛᱤ ᱵᱟᱹᱞᱤᱧ ᱨᱚᱲ ᱥᱟᱱᱟᱭᱮᱫ ᱞᱤᱧᱟ, ᱵᱤᱥᱛᱤ ᱵᱟᱝ ᱜᱟᱞᱢᱟᱨᱟᱣ ᱥᱟᱱᱟᱭᱮᱫ ᱞᱤᱧᱟ᱾ ᱟᱪᱪᱷᱟ, ᱵᱟᱹᱵᱩ, ᱟᱢ ᱵᱟᱹᱵᱩᱣᱟᱜ ᱧᱩᱛᱩᱢ ᱫᱚ ᱛᱟᱭ ᱪᱮᱫ? ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱵᱩᱫᱤᱱ ᱴᱩᱰᱩ᱾ ᱵᱩᱫᱤᱱ ᱴᱩᱰᱩ᱾ ᱱᱟᱹᱭᱦᱟᱹᱨ ᱛᱟᱢ ᱫᱚ? ᱱᱟᱹᱭᱦᱟᱹᱨ ᱫᱚ ᱞᱩᱴᱤᱡᱩᱨᱤ᱾ ᱞᱩᱴᱤᱡᱩᱨᱤ? ᱚᱸᱰᱮ ᱥᱩᱨ ᱨᱮᱜᱮ? ᱦᱳᱭ, ᱥᱩᱨ ᱨᱮᱜᱮ᱾ ᱟᱪᱪᱷᱟ, ᱛᱚ ᱱᱟᱹᱭᱦᱟᱹᱨ ᱠᱚ ᱢᱮᱛᱟᱢ ᱠᱟᱱᱟ ᱡᱮ ᱛᱟᱦᱚᱞᱮ ᱵᱟᱯᱞᱟᱜ ᱢᱮ? ᱵᱟᱯᱞᱟ ᱠᱚ ᱞᱟᱹᱭᱟᱹᱧ ᱠᱟᱱᱟ᱾ ᱵᱟᱯᱞᱟ ᱠᱚ ᱞᱟᱹᱭᱟᱢ ᱠᱟᱱᱟ, ᱚᱲᱟᱜ ᱨᱮᱦᱚᱸ ᱠᱚ ᱞᱟᱹᱭᱟᱢ ᱠᱟᱱᱟ ᱵᱟᱯᱞᱟᱜ ᱢᱮ? ᱚᱲᱟᱜ ᱨᱮᱦᱚᱸ ᱠᱚ ᱞᱟᱹᱭᱟᱹᱧ ᱠᱟᱱᱟ, ᱠᱚ ᱞᱟᱹᱭᱟ ᱠᱚ, "ᱩᱱᱤ ᱫᱚ ᱦᱤᱲᱤᱧ ᱠᱟᱭ ᱢᱮ ᱟᱨ ᱱᱚᱛᱮ ᱵᱚᱱ ᱧᱟᱢ ᱟᱹᱜᱩᱣᱟᱢᱟ᱾" ᱟᱫᱚ ᱱᱚᱜᱼᱚ ᱱᱚᱝᱠᱟ, ᱩᱱᱤ ᱵᱟᱹᱦᱩ ᱠᱩᱲᱤᱭᱟᱜ ᱥᱠᱨᱤᱱ ᱨᱮ ᱱᱟᱦᱟᱜ ᱯᱷᱳᱴᱳ ᱠᱚᱧ ᱮᱢᱮᱜᱼᱟ, ᱚᱱᱟ ᱥᱟᱶᱛᱮ ᱢᱤᱫᱴᱟᱝ ᱦᱩᱰᱤᱧ ᱜᱤᱫᱽᱨᱟᱹᱭ ᱤᱫᱤ ᱠᱟᱫᱮᱭᱟ, ᱠᱩᱲᱤ ᱜᱤᱫᱽᱨᱟᱹᱭ ᱤᱫᱤ ᱠᱟᱫᱮᱭᱟ, ᱵᱟᱝ? ᱠᱩᱲᱤ ᱜᱤᱫᱽᱨᱟᱹ᱾ ᱟᱨ ᱢᱟᱨᱟᱝᱤᱡ ᱦᱚᱸ ᱠᱩᱲᱤ ᱜᱤᱫᱽᱨᱟᱹ ᱛᱟᱢ? ᱢᱟᱨᱟᱝᱤᱡ ᱠᱩᱲᱤ ᱜᱤᱫᱽᱨᱟᱹ ᱚᱲᱟᱜ ᱨᱮ ᱢᱮᱱᱟᱭᱟ, ᱟᱹᱞᱤᱧ ᱫᱚ ᱮᱠᱞᱟ ᱜᱮ ᱦᱚᱯᱚᱱ ᱠᱟᱱᱟᱞᱤᱧ᱾ ᱟᱪᱪᱷᱟ, ᱮᱠᱞᱟ ᱦᱚᱯᱚᱱ ᱠᱟᱱᱟᱭ᱾ ᱛᱚ ᱱᱚᱜᱼᱚ ᱱᱚᱝᱠᱟ ᱟᱴᱚᱜ ᱴᱟᱢᱵᱚᱜ ᱨᱮ ᱢᱮᱱᱟᱭᱟ, ᱟᱹᱰᱤ ᱫᱩᱠ ᱨᱮ, ᱦᱟᱞᱚᱛ ᱨᱮ, ᱪᱤᱱᱛᱟᱹ ᱨᱮ᱾ ᱟᱫᱚ ᱪᱤᱱᱛᱟᱹ ᱛᱮ ᱟᱹᱰᱤ ᱫᱤᱱ ᱜᱟᱱ ᱫᱟᱠᱟ ᱵᱟᱭ ᱡᱚᱢ ᱞᱮᱫ ᱛᱟᱦᱮᱸᱱ, ᱵᱚᱨᱛᱚᱢᱟᱱ ᱱᱤᱛᱚᱜ ᱮ ᱡᱚᱢᱮᱜᱼᱟ᱾ ᱟᱫᱚ ᱱᱚᱜᱼᱚ ᱱᱚᱝᱠᱟ ᱡᱟᱦᱟᱸᱭ ᱡᱩᱫᱤ ᱥᱚᱱᱫᱷᱟᱱ ᱯᱮ ᱧᱟᱢᱟ, ᱮᱱᱠᱷᱟᱱ ᱫᱚ ᱱᱩᱭ ᱠᱷᱚᱵᱚᱨᱟᱭ ᱛᱟᱵᱚᱱ ᱯᱮ᱾ ᱱᱩᱭᱟᱜ ᱱᱟᱢᱵᱟᱨ ᱱᱟᱦᱟᱜ ᱤᱧ ᱮᱢ ᱠᱟᱜ ᱠᱟᱱᱟ᱾ ᱚᱱᱟ ᱥᱟᱶᱛᱮ ᱱᱩᱠᱤᱱ ᱠᱩᱲᱤ ᱮᱱᱛᱮᱱ ᱟᱡ ᱵᱟᱹᱦᱩ ᱡᱟᱦᱟᱸ ᱨᱮᱯᱮ ᱧᱟᱢᱮᱭᱟ, ᱮᱱᱠᱷᱟᱱ ᱠᱷᱚᱵᱚᱨᱟᱭ ᱯᱮ᱾ ᱵᱮᱥ ᱵᱮᱥᱛᱮ ᱠᱤᱱ ᱠᱟᱴ ᱪᱷᱤᱸᱰ ᱠᱟᱜ ᱢᱟ ᱟᱹᱠᱤᱱᱟᱜ ᱥᱟᱹᱜᱟᱹᱭ ᱥᱚᱢᱯᱚᱨᱠᱚ, ᱡᱮᱦᱮᱛᱩ ᱱᱩᱭ ᱦᱚᱸ ᱵᱟᱝ ᱫᱚᱦᱚ ᱥᱟᱱᱟᱭᱮ ᱠᱟᱱᱟ, ᱩᱱᱤ ᱦᱚᱸ ᱵᱟᱝ ᱛᱟᱦᱮᱸ ᱥᱟᱱᱟᱭᱮ ᱠᱟᱱᱟ, ᱚᱥᱩᱵᱤᱫᱷᱟ ᱪᱮᱫ ᱦᱚᱸ ᱵᱟᱝ ᱠᱟᱱᱟ᱾ ᱡᱩᱫᱤ ᱩᱱᱤ ᱢᱩᱰᱟᱹ ᱜᱤᱫᱽᱨᱟᱹ ᱥᱟᱞᱟᱜ ᱜᱮ ᱛᱟᱦᱮᱱ ᱥᱟᱱᱟᱭᱮ ᱠᱟᱱᱟ, ᱛᱟᱦᱮᱱᱟᱭ, ᱚᱥᱩᱵᱤᱫᱷᱟ ᱪᱮᱫ ᱦᱚᱸ ᱵᱟᱝ ᱠᱟᱱᱟ᱾ ᱠᱟᱛᱷᱟ ᱛᱟᱠᱚ, ᱟᱵᱚ ᱡᱟᱦᱟᱸ ᱞᱮᱠᱟ ᱥᱤᱥᱴᱮᱢ ᱢᱮᱱᱟᱜ ᱛᱟᱵᱚᱱᱟ, ᱚᱱᱟ ᱦᱤᱥᱟᱹᱵ ᱛᱮᱵᱚᱱ ᱛᱚᱯᱟᱜ ᱠᱟᱜᱼᱟ, ᱤᱱᱟᱹᱠᱷᱟᱱ ᱟᱹᱰᱤ ᱜᱮ ᱱᱟᱯᱟᱭᱚᱜᱼᱟ, ᱦᱮᱸ ᱥᱮ ᱵᱟᱝ ᱵᱟᱹᱵᱩ? ᱟᱨ ᱢᱩᱪᱟᱹᱫ ᱨᱮ ᱪᱮᱫ ᱮᱢ ᱢᱮᱱᱟ ᱟᱢ ᱵᱟᱹᱦᱩ ᱤᱫᱤ ᱠᱟᱛᱮ? ᱤᱧ ᱵᱟᱹᱦᱩ ᱤᱫᱤ ᱠᱟᱛᱮ ᱪᱮᱫ ᱞᱮ, ᱟᱫᱚ ᱞᱮ ᱦᱤᱡᱩᱜ ᱢᱟᱭ ᱟᱨ ᱜᱤᱫᱽᱨᱟᱹ ᱛᱮᱫ ᱫᱚᱦᱚᱭᱟ᱾ ᱟᱪᱪᱷᱟ᱾ ᱦᱳᱭ, ᱜᱤᱫᱽᱨᱟᱹ ᱫᱚ ᱮᱢ ᱠᱟᱛᱮ ᱜᱤᱫᱽᱨᱟᱹ ᱫᱚ ᱤᱧᱤᱡ ᱠᱟᱱᱟᱭ ᱥᱮ᱾ ᱟᱪᱪᱷᱟ, ᱱᱚᱜᱼᱚᱭ ᱡᱮ ᱱᱩᱱᱫᱤᱱ ᱛᱟᱦᱮᱸ ᱠᱟᱱᱟᱭ ᱚᱲᱟᱜ ᱨᱮ, ᱪᱟᱞᱟᱜ ᱢᱟᱲᱟᱝ ᱨᱮ ᱱᱟᱥᱮ ᱦᱚᱸ ᱵᱟᱢ ᱫᱷᱚᱨᱟᱣ ᱞᱮᱫᱮᱭᱟ ᱡᱮ ᱯᱷᱳᱱ ᱠᱚᱛᱮ ᱨᱚᱯᱚᱲ ᱥᱮ ᱡᱟᱦᱟᱱᱟᱜ ᱚᱱᱠᱟ? ᱵᱟᱝᱟ, ᱯᱷᱳᱱ ᱠᱚᱛᱮ ᱵᱟᱹᱧ ᱫᱷᱚᱨᱟᱣ ᱠᱟᱫᱮᱭᱟ, ᱪᱮᱫᱟᱜ ᱱᱟᱢᱵᱟᱨ ᱢᱟ ᱰᱤᱞᱤᱴ ᱠᱟᱜᱼᱟᱭ ᱥᱮ᱾ ᱱᱟᱢᱵᱟᱨ ᱫᱚ ᱰᱤᱞᱤᱴ ᱠᱟᱜᱼᱟ, ᱜᱟᱞᱢᱟᱨᱟᱣ ᱦᱩᱭ ᱞᱮᱱᱠᱷᱟᱱ ᱜᱟᱞᱢᱟᱨᱟᱣ ᱦᱩᱭ ᱞᱮᱱᱠᱷᱟᱱ ᱰᱤᱞᱤᱴ ᱟᱭ᱾ ᱟᱢ ᱥᱟᱢᱟᱝ ᱠᱚᱨᱮ ᱫᱚ ᱵᱟᱭ ᱨᱚᱯᱚᱲᱟ? ᱵᱟᱭ ᱨᱚᱯᱚᱲᱟ᱾ ᱟᱫᱚ ᱤᱧ ᱦᱚᱭᱛᱳ ᱤᱧ ᱞᱟᱹᱭᱟ, ᱤᱧ ᱢᱟᱢᱚ ᱦᱚᱯᱚᱱ ᱥᱟᱞᱟᱜ ᱨᱚᱯᱚᱲᱚᱜ ᱛᱟᱦᱮᱱᱟ᱾ ᱢᱟᱡᱷᱮ ᱢᱟᱡᱷᱮ ᱨᱚᱯᱚᱲᱚᱜ ᱜᱮᱭᱟ ᱛᱚ ᱤᱧ ᱢᱟᱢᱚ ᱦᱚᱯᱚᱱ ᱥᱟᱞᱟᱜ, ᱩᱱᱤ ᱢᱟ ᱩᱱᱤ ᱵᱟᱦᱨᱮ ᱨᱮᱜᱮ ᱢᱮᱱᱟᱭᱟ᱾ ᱩᱱᱤ ᱫᱚ ᱱᱚᱛᱮ ᱨᱳᱵᱵᱟᱨ ᱟᱢ ᱠᱷᱚᱱ ᱫᱚᱭ ᱦᱩᱰᱤᱧᱟ ᱩᱱᱤ ᱫᱚ? ᱦᱳᱭ᱾ ᱤᱨᱤᱞ ᱥᱚᱢᱯᱚᱨᱠᱚ ᱦᱤᱥᱟᱹᱵ ᱛᱮ ᱨᱚᱯᱚᱲᱟ᱾ ᱦᱚᱸ, ᱩᱱᱤ ᱫᱚ ᱠᱚᱲᱟ ᱠᱟᱫᱮᱭᱟ ᱱᱟᱜ᱾ ᱟᱪᱪᱷᱟ᱾ ᱛᱮᱦᱮᱧ ᱨᱳᱵᱵᱟᱨ ᱠᱟᱱᱟ, ᱚᱱᱟ ᱫᱚ ᱪᱷᱩᱴᱤ ᱠᱟᱱᱟ, ᱛᱮᱦᱮᱧ ᱫᱚᱠᱚ ᱨᱚᱯᱚᱲ ᱵᱟᱲᱟ ᱟᱠᱚ᱾ ᱟᱫᱚ ᱠᱟᱹᱢᱤ ᱵᱟᱝ ᱛᱟᱦᱮᱸ ᱥᱮ ᱛᱮᱦᱮᱧ ᱫᱚ᱾ ᱟᱨ ᱢᱳᱵᱟᱭᱤᱞ ᱢᱟ ᱤᱧ ᱥᱚᱸᱜᱮ ᱛᱮᱜᱮᱧ ᱤᱫᱤ ᱛᱚᱨᱟᱭ ᱛᱟᱦᱮᱱᱟ᱾ ᱟᱨ ᱧᱤᱫᱟᱹ ᱫᱚ ᱱᱩᱭ ᱫᱚ ᱤᱧᱮ ᱪᱟᱹᱨᱤᱛᱤᱧ ᱠᱟᱱᱟ, ᱟᱫᱚ ᱚᱠᱚᱭ ᱵᱟᱲᱟᱭᱟ? ᱤᱧ ᱡᱟᱹᱯᱤᱫ ᱞᱮᱠᱷᱟᱱ ᱢᱳᱵᱟᱭᱤᱞᱮ ᱥᱟᱵᱟ᱾ ᱟᱨ ᱚᱱᱮ ᱥᱤᱛᱩᱝ ᱫᱤᱱ ᱫᱚ ᱱᱟᱹᱭ ᱠᱚᱞᱮ ᱦᱟᱹᱠᱩ ᱥᱟᱵ ᱠᱚᱞᱮ ᱪᱟᱞᱟᱜᱼᱟ, 6ᱴᱟ ᱠᱚ ᱥᱮᱫ ᱞᱮ ᱪᱟᱞᱟᱜᱼᱟ, ᱧᱤᱫᱟᱹ 11ᱴᱟ ᱠᱚ ᱥᱮᱫ ᱞᱮ ᱦᱤᱡᱩᱜᱼᱟ᱾ ᱨᱚᱲ ᱥᱟᱞᱟᱜ ᱦᱤᱡᱩᱜ ᱛᱮ ᱟᱫᱚ ᱦᱟᱹᱠᱩ ᱠᱚ ᱟᱹᱨᱩᱵ ᱠᱚᱣᱟᱭ, ᱥᱟᱞᱟ ᱠᱚᱣᱟᱭ᱾ ᱤᱧ ᱫᱚ ᱞᱟᱹᱭᱟ ᱦᱟᱹᱠᱩ ᱠᱚ ᱡᱚᱢ ᱫᱚ ᱵᱟᱹᱧ ᱡᱚᱢ ᱠᱚᱣᱟ, ᱵᱷᱟᱡᱟ ᱠᱚ ᱢᱮᱱᱫᱟ, ᱫᱟᱜ ᱢᱟᱹᱰᱤ ᱠᱚ ᱢᱮᱱᱫᱟ, ᱡᱚᱢᱟᱹᱧ᱾ ᱤᱧ ᱫᱟᱜ ᱢᱟᱹᱰᱤᱧ ᱡᱚᱢᱟ, ᱦᱟᱹᱠᱩᱭ ᱜᱮᱫ ᱠᱚᱣᱟᱭ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾